ᱢᱟᱜᱽ, ᱱᱚᱣᱟ ᱠᱷᱟᱱ ᱫᱚ ᱟᱵᱚ ᱠᱟᱱᱟ ᱵᱚᱱ ᱢᱮᱱᱛᱮ ᱩᱯᱨᱩᱢᱚᱜᱼᱟ᱾ ᱱᱚᱰᱮ ᱰᱤᱡᱮ ᱥᱩᱴᱤᱧ ᱦᱚᱨᱚᱜ ᱟᱠᱟᱫ, ᱤᱧ ᱫᱚ ᱯᱷᱟᱨᱟᱠ ᱠᱷᱚᱱ ᱠᱚ ᱧᱮᱞᱤᱧ ᱠᱟᱱ ᱫᱚ ᱫᱟᱥᱚ ᱫᱚ ᱥᱟᱱᱛᱟᱲ ᱠᱟᱱᱟ ᱫᱤᱠᱩ ᱠᱟᱱᱟ ᱵᱟᱠᱚ ᱴᱷᱤᱠᱟᱹ ᱫᱟᱲᱮᱭᱟᱜᱼᱟ᱾ ᱜᱚᱝᱠᱮ ᱛᱟᱠᱚ ᱱᱚᱜᱼᱚᱭ ᱱᱟᱦᱟᱜ ᱠᱚ ᱠᱟᱪᱟ ᱛᱮᱠᱚ ᱵᱟᱜᱟᱣ ᱟᱠᱟᱱ ᱫᱚ ᱯᱷᱟᱨᱟᱠ ᱠᱷᱚᱱ ᱠᱚ ᱠᱚᱭᱚᱜᱼᱟ, ᱩᱱᱤ ᱫᱚ ᱥᱟᱱᱛᱟᱲ ᱠᱟᱱᱟ ᱢᱮᱱᱛᱮ ᱩᱯᱨᱩᱢ ᱧᱮᱞᱚᱜ ᱠᱟᱱᱟ᱾ ᱱᱚᱣᱟ ᱠᱟᱱ ᱛᱟᱵᱚᱱᱟ ᱟᱵᱚᱣᱟᱜ ᱟᱭᱰᱮᱱᱴᱤᱴᱤ᱾ ᱟᱫᱚ ᱱᱚᱝᱠᱟᱱᱟᱜ ᱠᱟᱛᱷᱟ ᱠᱟᱱᱟ, ᱟᱵᱚ ᱡᱟᱹᱛᱤ ᱦᱩᱭᱩᱜ, ᱥᱟᱶᱛᱟ ᱦᱩᱭᱩᱜ, ᱡᱚᱛᱚ ᱦᱩᱭᱩᱜ, ᱟᱵᱚ ᱵᱚᱸᱜᱟ ᱵᱩᱨᱩ ᱦᱩᱭᱩᱜ, ᱥᱟᱱᱟᱢ ᱡᱤᱱᱤᱥ ᱪᱮᱛᱟᱱ ᱨᱮᱜᱮ ᱟᱵᱚ ᱜᱩᱨᱩᱛᱛᱚ ᱵᱚᱱ ᱮᱢᱟ᱾ ᱟᱨ ᱟᱵᱚᱣᱟᱜ ᱱᱩᱱᱟᱹᱜ ᱰᱤᱥᱤᱯᱞᱤᱱ ᱡᱟᱹᱛᱤ ᱠᱟᱱ ᱫᱚᱵᱚᱱ, ᱟᱫᱚ ᱟᱵᱚᱨᱮᱱ ᱵᱤᱨ ᱥᱟᱦᱟᱥ ᱫᱚ ᱩᱰᱤ ᱩᱛᱟᱹᱨ ᱥᱟᱦᱟᱥ ᱛᱟᱦᱮᱱᱟ, ᱵᱟᱠᱷᱟᱱ ᱫᱚᱵᱚᱱ ᱵᱚᱛᱚᱨᱚᱜᱼᱟ᱾ ᱜᱚᱡ ᱩᱛᱟᱹᱨᱮᱭᱟ ᱵᱚᱱ, ᱵᱟᱠᱷᱟᱱ ᱫᱚ ᱟᱵᱚ ᱫᱚ ᱥᱟᱦᱟ ᱡᱚᱝᱟᱜᱼᱟ᱾ ᱪᱷᱩᱴᱟᱹᱣ ᱫᱚ ᱵᱟᱵᱚᱱ ᱪᱷᱩᱴᱟᱹᱣᱟ, ᱞᱟᱜᱟᱣ ᱨᱮᱫᱚ ᱵᱟᱵᱚᱱ ᱛᱟᱦᱮᱱᱟ᱾ ᱛᱮᱬᱩ ᱟᱵᱚ ᱱᱚᱣᱟ ᱚᱞᱪᱤᱠᱤ ᱩᱱᱱᱚᱛᱤ ᱞᱟᱹᱜᱤᱫ, ᱟᱵᱚ ᱡᱟᱹᱛᱤ ᱥᱟᱶᱛᱟ ᱨᱟᱯᱷᱟᱭ ᱞᱟᱹᱜᱤᱫ, ᱟᱵᱚ ᱟᱥᱮᱠᱟ ᱡᱟᱦᱟᱸ ᱠᱟᱹᱢᱤ ᱦᱚᱨᱟᱭ ᱤᱫᱤ ᱟᱠᱟᱫ, ᱱᱚᱣᱟ ᱟᱹᱰᱤ ᱥᱟᱨᱦᱟᱣ ᱨᱮᱱᱟᱜ ᱠᱟᱹᱢᱤ ᱦᱚᱨᱟ ᱠᱟᱱᱟ᱾ ᱛᱮᱦᱮᱧ ᱨᱚᱠᱮᱴ ᱵᱟᱹᱵᱩ ᱛᱟᱹᱠᱤᱱ ᱟᱹᱰᱤ ᱱᱚᱜᱼᱚᱭ ᱠᱤᱱ ᱪᱟᱹᱞᱩ ᱟᱹᱜᱩ ᱟᱠᱟᱫ ᱢᱮᱱ ᱜᱮᱭᱟ ᱥᱟᱱᱛᱟᱲ᱾ ᱟᱫᱚ ᱟᱹᱰᱤ ᱟᱹᱰᱤ ᱥᱟᱨᱦᱟᱣ ᱠᱟᱱᱟ, ᱟᱹᱰᱤ ᱠᱩᱥᱤᱧ ᱵᱩᱡᱷᱟᱹᱣᱟ, ᱨᱟᱹᱥᱠᱟᱹᱧ ᱵᱩᱡᱷᱟᱹᱣᱟ, ᱤᱧ ᱨᱚᱲ ᱛᱮᱦᱚᱸ ᱜᱚᱨᱚᱵᱤᱧ ᱵᱩᱡᱷᱟᱹᱣᱟ ᱡᱮ ᱱᱚᱝᱠᱟᱱ ᱫᱟᱭᱟ ᱜᱩᱨᱩ ᱜᱚᱢᱠᱮ ᱢᱤᱫᱴᱟᱝ ᱡᱟᱱᱟᱢ ᱦᱚᱴᱚ ᱟᱠᱟᱫᱮᱭᱟ, ᱡᱟᱦᱟᱸᱭ ᱫᱚ ᱫᱮᱥ ᱫᱤᱥᱚᱢ ᱫᱟᱬᱟ ᱠᱟᱛᱮ ᱟᱵᱚ ᱡᱩᱢᱤᱫ ᱠᱚ ᱞᱟᱹᱜᱤᱫ, ᱟᱵᱚ ᱠᱚ ᱞᱟᱹᱜᱤᱫ ᱠᱟᱹᱢᱤ ᱞᱟᱹᱜᱤᱫ ᱥᱤᱧ ᱧᱤᱫᱟᱹ ᱫᱩᱲᱩᱵᱚᱜ ᱠᱟᱱᱟ, ᱥᱤᱧ ᱧᱤᱫᱟᱹᱭ ᱩᱭᱦᱟᱹᱨᱮᱜᱼᱟ, ᱜᱟᱹᱰᱤ ᱜᱷᱚᱲᱟ ᱨᱮ ᱥᱩᱱᱩᱢ ᱫᱩᱞ ᱠᱟᱛᱮ ᱱᱩᱱᱟᱹᱜ ᱦᱚᱲ ᱟᱹᱜᱩ ᱠᱟᱛᱮ ᱟᱵᱚ ᱠᱚ ᱡᱩᱢᱤᱫ ᱵᱚᱱ ᱞᱟᱹᱜᱤᱫ ᱛᱮ, ᱟᱵᱚ ᱠᱚ ᱱᱚᱜᱼᱚᱭ ᱱᱚᱝᱠᱟᱱᱟᱜ ᱱᱚᱜᱼᱚᱭ ᱡᱟᱦᱟᱸ ᱱᱤᱥᱟᱹ ᱟᱨ ᱫᱤᱥᱟᱹ ᱦᱟᱨᱟᱣ ᱟᱠᱟᱱ ᱛᱟᱵᱚᱱ, ᱡᱟᱦᱟᱸ ᱟᱹᱛᱩ ᱜᱤᱰᱤ ᱠᱟᱱ ᱵᱚᱱ, ᱢᱤᱫ ᱦᱚᱲ ᱛᱮ ᱢᱤᱫᱴᱟᱝ ᱞᱮᱠᱟᱛᱮ ᱪᱮᱫ ᱞᱮᱠᱟ ᱵᱚᱱ ᱛᱟᱲᱟᱢᱟ, ᱚᱱᱟ ᱨᱮᱱᱟᱜ ᱠᱩᱠᱢᱩ ᱡᱚᱛᱚ ᱦᱚᱲ ᱴᱷᱮᱱᱮ ᱥᱮᱴᱮᱨᱮᱜᱼᱟ᱾ ᱟᱨ ᱢᱤᱫ ᱛᱮ ᱪᱮᱫ ᱞᱮᱠᱟ ᱵᱚᱱ ᱪᱟᱞᱟᱜᱼᱟ, ᱚᱱᱟ ᱞᱟᱹᱜᱤᱫ ᱛᱮᱦᱮᱧ ᱟᱵᱚ ᱴᱷᱮᱱᱮ ᱥᱮᱴᱮᱨ ᱟᱠᱟᱱᱟ᱾ ᱟᱨ ᱤᱧ ᱦᱚᱸ ᱛᱮᱦᱮᱧ ᱟᱹᱵᱤᱱ ᱱᱚᱣᱟ ᱛᱮᱦᱮᱧ ᱡᱟᱦᱟᱸ ᱜᱚᱵᱚᱨᱫᱷᱚᱱ ᱥᱚᱲᱟ ᱟᱥᱮᱠᱟ ᱨᱮᱱᱟᱜ ᱡᱟᱦᱟᱸ ᱪᱟᱸᱜᱟ ᱢᱮᱱᱟᱜᱼᱟ, ᱤᱛᱩᱱ ᱟᱥᱲᱟ ᱡᱟᱦᱟᱸ ᱢᱮᱱᱟᱜᱼᱟ, ᱚᱱᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱞᱟᱜ ᱛᱮ ᱟᱹᱰᱤ ᱱᱟᱯᱟᱭ ᱛᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱮᱫ ᱵᱤᱱᱟ᱾ ᱟᱹᱰᱤ ᱟᱹᱰᱤ ᱥᱟᱨᱦᱟᱣ᱾ ᱟᱫᱚ ᱛᱮᱦᱮᱧᱟᱜ ᱱᱤᱛᱚᱜᱟᱜ ᱠᱟᱹᱢᱤ ᱦᱚᱨᱟ, ᱡᱟᱦᱟᱸ ᱱᱤᱛᱚᱜᱟᱜ ᱠᱟᱹᱢᱤ ᱦᱚᱨᱟ ᱚᱱᱩᱥᱟᱨ ᱛᱮᱫᱚ ᱟᱹᱠᱤᱱ ᱠᱤᱱ ᱢᱮᱱ ᱟᱠᱟᱫ ᱡᱮ ᱵᱟᱝᱟ, ᱱᱚᱣᱟ ᱥᱚᱢᱟᱡᱽ ᱥᱟᱶᱛᱟ ᱨᱮᱱ ᱢᱟᱨᱟᱝ ᱦᱚᱲ ᱫᱚᱠᱚ ᱦᱩᱭᱩᱜ ᱠᱟᱱᱟ ᱢᱟᱹᱡᱷᱤ ᱟᱨ ᱢᱟᱹᱯᱟᱹᱡᱷᱤ᱾ ᱩᱱᱠᱩ ᱢᱟᱹᱡᱷᱤ ᱢᱟᱯᱟᱡᱷᱤ ᱠᱚ ᱡᱩᱫᱤ ᱩᱱᱠᱩ ᱜᱮᱠᱚ ᱵᱩᱡᱷᱟᱹᱣ ᱛᱟᱵᱚᱣᱟ, ᱮᱱᱠᱷᱟᱱ ᱟᱵᱚᱣᱟᱜ ᱥᱚᱢᱟᱡᱽ ᱜᱮ ᱵᱚᱫᱚᱞᱚᱜᱼᱟ᱾ ᱢᱤᱫᱴᱟᱝ ᱢᱟᱹᱡᱷᱤ ᱢᱤᱫᱴᱟᱝ ᱟᱹᱛᱩ ᱨᱮ ᱡᱩᱫᱤ ᱥᱮᱪᱮᱫ ᱨᱮᱱᱟᱜ ᱠᱷᱚᱵᱚᱨᱮ ᱤᱫᱤᱭᱟ, ᱢᱤᱫᱴᱟᱝ ᱢᱟᱹᱡᱷᱤ ᱢᱤᱫᱴᱟᱝ ᱟᱹᱛᱩ ᱨᱮ ᱡᱩᱫᱤ ᱟᱡᱟᱜ ᱫᱚ ᱥᱟᱶᱛᱟ ᱠᱮᱴᱮᱡ ᱨᱮᱱᱟᱜ ᱠᱟᱛᱷᱟᱭ ᱨᱚᱲᱟ, ᱟᱹᱭᱩᱵ ᱡᱚᱦᱚᱜ ᱡᱩᱫᱤ ᱢᱚᱬᱮ ᱦᱚᱲ ᱫᱩᱲᱩᱵ ᱦᱚᱪᱚ ᱠᱟᱛᱮ ᱢᱮᱛᱟ ᱠᱚᱣᱟ ᱡᱮ, "ᱵᱚᱞᱚ ᱵᱟᱹᱵᱩ, ᱦᱟᱺᱰᱤ ᱯᱟᱹᱣᱨᱟᱹ ᱧᱩ ᱠᱷᱚᱱ ᱵᱟᱹᱜᱤ ᱯᱮ, ᱚᱞᱚᱜ ᱯᱟᱲᱦᱟᱜ ᱛᱮ ᱵᱮᱱᱟᱣ ᱫᱤᱥᱟᱹᱭ ᱯᱮ", ᱚᱱᱟ ᱟᱹᱛᱩ ᱨᱮ ᱱᱤᱦᱟᱹᱛ ᱵᱮᱥ ᱦᱚᱲ ᱠᱚ ᱚᱰᱚᱠᱚᱜᱼᱟ, ᱚᱞᱚᱜ ᱯᱟᱲᱦᱟᱜ ᱠᱚ ᱚᱰᱚᱠᱚᱜᱼᱟ᱾ ᱟᱨ ᱡᱟᱦᱟᱸ ᱛᱤᱱ ᱵᱷᱳᱨ ᱚᱞᱚᱜ ᱯᱟᱲᱦᱟᱜ ᱵᱟᱵᱚᱱ ᱢᱟᱲᱟᱝ ᱟᱠᱟᱱᱟ, ᱩᱱ ᱵᱷᱳᱨ ᱜᱮ ᱟᱵᱚᱣᱟᱜ ᱫᱤᱥᱟᱹ ᱫᱚ ᱱᱟᱯᱟᱭ ᱛᱮ ᱵᱟᱭ ᱦᱤᱡᱩᱜᱼᱟ᱾ ᱟᱫᱚ ᱚᱱᱟ ᱤᱫᱤ ᱠᱟᱛᱮ ᱜᱮ ᱛᱮᱦᱮᱧᱟᱜ ᱱᱚᱣᱟ ᱫᱩᱯᱲᱩᱵ ᱫᱚ᱾ ᱟᱫᱚ ᱯᱩᱭᱞᱩ ᱨᱮ ᱡᱟᱦᱟᱸᱭ ᱢᱟᱹᱡᱷᱤ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ, ᱱᱤᱛᱚᱜᱟᱜ ᱡᱟᱦᱟᱸ ᱠᱟᱹᱢᱤ ᱦᱚᱨᱟ ᱩᱱᱠᱤᱱ ᱟᱹᱰᱤ ᱜᱟᱱ ᱵᱷᱤᱲ ᱨᱮ ᱢᱮᱱᱟᱜ ᱠᱤᱱᱟ, ᱚᱱᱟ ᱵᱷᱤᱛᱤᱨ ᱨᱮᱦᱚᱸ ᱡᱮᱦᱮᱛᱩ ᱫᱚᱨᱚᱡ ᱢᱮᱱᱟᱜᱼᱟ, ᱜᱚᱨᱚᱡᱽ ᱢᱮᱱᱟᱜᱼᱟ, ᱟᱵᱚ ᱥᱟᱞᱟᱜ ᱧᱟᱯᱟᱢ ᱨᱮᱱᱟᱜ ᱟᱹᱰᱤ ᱜᱟᱱ ᱢᱚᱱᱮ ᱵᱷᱤᱛᱤᱨ ᱨᱮ ᱢᱮᱱᱟᱜ ᱛᱟᱹᱠᱤᱱᱟ, ᱨᱟᱹᱥᱠᱟᱹ ᱢᱮᱱᱟᱜᱼᱟ, ᱚᱱᱟ ᱠᱷᱟᱹᱛᱤᱨ ᱠᱤᱱ ᱥᱚᱦᱚᱨ ᱥᱮᱴᱮᱨ ᱟᱠᱟᱱ ᱜᱮᱭᱟ᱾ ᱟᱫᱚ ᱩᱱᱠᱤᱱ ᱠᱤᱱ ᱦᱚᱨᱚᱵᱚᱨᱚᱜ ᱠᱟᱱᱟ, ᱚᱱᱟ ᱠᱷᱟᱹᱛᱤᱨ ᱛᱮ ᱩᱱᱠᱤᱱ ᱢᱟᱲᱟᱝ ᱢᱟᱹᱱ ᱵᱚᱱ ᱮᱢᱟ ᱠᱤᱱᱟ, ᱩᱱᱠᱤᱱ ᱟᱸᱜᱤᱵᱷᱟᱨ ᱵᱚᱱ ᱞᱟᱹᱭ ᱟᱹᱠᱤᱱᱟ᱾ ᱚᱱᱟ ᱛᱟᱭᱚᱢ ᱛᱮ ᱟᱫᱚ ᱟᱵᱚ ᱟᱨᱦᱚᱸ ᱜᱟᱯᱟᱞᱢᱟᱨᱟᱣ ᱛᱚᱸᱜᱮᱭᱟᱵᱚᱱ᱾ ᱟᱫᱚ ᱱᱤᱛᱚᱜ ᱫᱚᱧ ᱱᱮᱦᱚᱨ ᱠᱤᱱᱟ ᱢᱟᱱᱚᱛᱟᱱ ᱨᱚᱠᱮᱴ ᱵᱟᱹᱵᱩ ᱛᱟᱹᱠᱤᱱ, ᱩᱱᱠᱤᱱ ᱢᱟᱹᱡᱷᱤ ᱜᱚᱢᱠᱮ ᱛᱟᱹᱠᱤᱱ, ᱢᱟᱨᱟᱝ ᱯᱮᱲᱟ ᱡᱟᱦᱟᱸᱭ ᱢᱮᱱᱟᱜ ᱠᱤᱱ ᱛᱟᱵᱚᱱᱟ ᱰᱚᱠᱴᱚᱨ ᱱᱮᱯᱚᱞ ᱨᱚᱜᱷᱩ ᱢᱩᱨᱢᱩ ᱛᱟᱹᱠᱤᱱ, ᱩᱱᱠᱤᱱ ᱛᱮ ᱩᱱᱠᱤᱱ ᱵᱚᱱ ᱪᱟᱞ ᱟᱹᱠᱤᱱᱟ ᱢᱟᱹᱱ ᱥᱟᱠᱟᱢ, ᱥᱟᱨᱦᱟᱣ ᱠᱤᱱᱟ ᱵᱚᱱ, ᱟᱸᱜᱤᱵᱷᱟᱨ ᱦᱚᱸᱵᱚᱱ ᱮᱢᱟ ᱠᱤᱱᱟ᱾ ᱢᱟ ᱩᱱᱠᱤᱱ ᱵᱚᱰ ᱵᱤᱞᱟᱹ ᱫᱤᱱᱟᱵᱚᱱᱫᱷᱩ ᱢᱩᱨᱢᱩ, ᱟᱫᱚ ᱢᱟᱨᱰᱤ, ᱫᱤᱱᱟᱵᱚᱱᱫᱷᱩ ᱢᱟᱨᱰᱤ, ᱟᱹᱵᱤᱱ ᱵᱟᱝᱠᱤᱥᱚᱲ ᱡᱤᱯᱤ ᱨᱮᱱᱟᱜ ᱫᱟᱭᱤᱛᱛᱚ ᱞᱮ ᱮᱢᱟᱫ ᱵᱤᱱᱟ, ᱵᱚᱰ ᱵᱤᱞᱟᱹ, ᱵᱟᱝᱠᱤᱥᱚᱲ, ᱫᱚᱥᱨᱚᱛ ᱥᱚᱨᱮᱱ ᱥᱟᱞᱟᱜ ᱵᱤᱱ ᱡᱳᱜᱟᱡᱳᱜᱟ, ᱟᱨ ᱵᱨᱟᱦᱢᱚᱱᱯᱟᱲᱟ, ᱜᱚᱵᱟᱴᱩᱰᱩ, ᱛᱮᱸᱫᱩᱨᱥᱚᱲ, ᱠᱷᱮᱞᱟᱢᱟᱨᱰᱤ᱾ ᱟᱹᱵᱤᱱ ᱱᱩᱠᱩ ᱠᱚ ᱛᱩᱞᱩᱡ ᱟᱨ ᱩᱱᱠᱩ ᱠᱚᱭᱤᱡ ᱢᱟᱨᱟᱝ ᱵᱚᱭᱦᱟ ᱠᱟᱱᱟ ᱵᱤᱱ, ᱫᱤᱱᱚᱵᱚᱱᱫᱷᱩ ᱢᱟᱨᱰᱤ᱾ ᱟᱹᱵᱤᱱ ᱟᱹᱰᱤ ᱞᱚᱜᱚᱱ ᱟᱹᱵᱤᱱᱟᱜ ᱩᱯᱨᱩᱢ ᱱᱚᱰᱮ ᱠᱷᱚᱱ ᱦᱟᱸᱜ ᱵᱤᱱ ᱤᱫᱤ ᱛᱟᱵᱤᱱᱟ, ᱟᱭᱰᱮᱱᱴᱤᱴᱤ᱾ ᱡᱟᱦᱟᱸ ᱞᱮᱠᱟ ᱱᱩᱠᱩ ᱜᱤᱫᱽᱨᱟᱹ ᱫᱚᱠᱚ ᱚᱞᱚᱜ ᱠᱟᱱᱟ, ᱢᱤᱢᱤᱫᱴᱟᱝ ᱱᱚᱜᱼᱚᱭ ᱡᱮ ᱟᱭᱰᱮᱱᱴᱤᱴᱤ ᱢᱮᱱᱟᱜ ᱛᱟᱠᱚᱣᱟ, ᱯᱨᱚᱢᱟᱱ ᱢᱮᱱᱟᱜ ᱛᱟᱠᱚᱣᱟ, ᱚᱞᱚᱜ ᱜᱤᱫᱽᱨᱟᱹ ᱚᱠᱟᱨᱮ ᱚᱞᱚᱜ ᱠᱟᱱᱟ ᱚᱸᱰᱮ ᱢᱮᱱᱟᱜ ᱛᱟᱭᱟ, ᱪᱮᱫ ᱚᱱᱟᱨᱮ ᱚᱞ ᱟᱠᱟᱱᱟ᱾ ᱡᱟᱦᱟᱸᱭ ᱢᱟᱹᱡᱷᱤ ᱠᱟᱱᱟ ᱯᱮ, ᱯᱨᱚᱢᱟᱱ ᱵᱟᱹᱱᱩᱜ ᱛᱟᱯᱮ, ᱡᱟᱦᱟᱸᱭ ᱜᱚᱰᱮᱛ ᱠᱟᱱᱟ ᱯᱮ, ᱯᱨᱚᱢᱟᱱ ᱵᱟᱹᱱᱩᱜ ᱛᱟᱯᱮ, ᱥᱟᱫᱷᱟᱨᱚᱱ ᱦᱚᱲ ᱞᱮᱠᱟ ᱜᱮᱯᱮ ᱩᱭᱦᱟᱹᱨᱚᱜ ᱠᱟᱱᱟ᱾ ᱟᱯᱮ ᱱᱚᱝᱠᱟᱱ ᱢᱟᱹᱡᱷᱤ ᱠᱟᱱ ᱫᱚᱯᱮ, ᱛᱮᱦᱮᱧ ᱚᱱᱟ ᱟᱭᱰᱮᱱᱴᱤᱴᱤ ᱡᱩᱫᱤ ᱦᱚᱨᱚᱜ ᱠᱟᱛᱮ ᱵᱟᱡᱟᱨ ᱯᱮ ᱪᱟᱞᱟᱜᱼᱟ, ᱟᱯᱮ ᱞᱟᱹᱜᱤᱫ ᱥᱚᱛᱚᱱᱛᱨᱚ ᱛᱷᱟᱱᱟ ᱨᱮ ᱪᱮᱭᱟᱨ ᱢᱮᱱᱟᱜᱼᱟ, ᱪᱮᱭᱟᱨ ᱠᱚ ᱫᱮᱠᱷᱟᱣ ᱟᱯᱮ, ᱱᱚᱛᱮ ᱨᱮ ᱫᱩᱲᱩᱵ᱾ ᱱᱚᱣᱟ ᱵᱟᱹᱱᱩᱜ ᱛᱮ ᱛᱮᱦᱮᱧ ᱱᱚᱝᱠᱟ ᱠᱚ ᱯᱷᱚᱥᱲᱟᱭᱮᱫ ᱯᱮᱭᱟ, ᱟᱯᱮ ᱚᱱᱟ ᱩᱯᱨᱩᱢ, ᱟᱯᱮ ᱪᱤᱞᱤ ᱠᱟᱱᱟ ᱯᱮ, ᱪᱮᱫ ᱯᱚᱫ ᱨᱤᱱ ᱠᱟᱱᱟ ᱯᱮ, ᱱᱚᱣᱟ ᱩᱯᱨᱩᱢ ᱫᱚ ᱱᱚᱰᱮ ᱠᱷᱚᱱ ᱜᱮᱯᱮ ᱧᱟᱢᱟ, ᱟᱨ ᱮᱴᱟᱜ ᱠᱷᱚᱱ ᱫᱚ ᱵᱟᱝᱟ᱾ ᱱᱚᱣᱟ ᱩᱭᱦᱟᱹᱨ ᱠᱟᱜ ᱯᱮ, ᱱᱚᱰᱮ ᱠᱷᱚᱱ ᱧᱟᱢᱚᱜᱼᱟ, ᱱᱚᱰᱮ ᱥᱟᱹᱜᱟᱹᱭ ᱫᱚᱦᱚᱭ ᱯᱮ, ᱟᱯᱮ ᱚᱱᱟ ᱢᱟᱹᱱ ᱯᱮ ᱧᱟᱢᱟ, ᱚᱱᱟ ᱞᱮᱠᱟ ᱠᱚ ᱢᱟᱹᱱ ᱯᱮᱭᱟ᱾ ᱟᱨ ᱟᱯᱮ ᱛᱩᱞᱩᱡ ᱥᱟᱶᱛᱟ ᱵᱟᱝᱠᱷᱟᱱ ᱜᱟᱶᱛᱟ, ᱱᱩᱠᱤᱱ ᱫᱚ ᱥᱩᱯᱩᱨ ᱥᱟᱹᱜᱟᱹᱭ ᱛᱟᱦᱮᱱ ᱫᱚᱨᱠᱟᱨ᱾ ᱛᱮᱦᱮᱧ ᱥᱟᱶᱛᱟ ᱤᱫᱤ ᱠᱟᱛᱮ ᱜᱮ ᱜᱟᱶᱛᱟ ᱵᱮᱱᱟᱣ ᱟᱠᱟᱱᱟ᱾ ᱛᱚ ᱟᱞᱮ ᱛᱮᱦᱮᱧ ᱞᱮ ᱠᱷᱚᱡᱚᱜ ᱠᱟᱱᱟ, ᱥᱟᱶᱛᱟ ᱡᱩᱢᱤᱫ ᱯᱮ ᱛᱟᱦᱮᱱ ᱠᱷᱟᱱ ᱜᱟᱶᱛᱟ ᱪᱮᱛᱟᱱ ᱥᱮᱱ ᱞᱟᱦᱟᱜᱼᱟ᱾ ᱟᱫᱚ ᱚᱱᱟ ᱞᱮᱠᱟᱛᱮ ᱛᱮᱦᱮᱧ ᱱᱚᱣᱟ ᱛᱩᱨᱩᱭ ᱜᱚᱴᱟᱝ ᱟᱹᱛᱩ ᱨᱮ ᱵᱟᱨᱭᱟ ᱟᱹᱛᱩ ᱨᱮᱫᱚ ᱢᱟᱹᱡᱷᱤ ᱵᱟᱹᱱᱩᱜ ᱠᱚ ᱠᱷᱟᱹᱛᱤᱨ ᱱᱚᱣᱟ ᱨᱮ ᱤᱧ ᱵᱚᱲᱵᱤᱞᱟᱹ ᱜᱚᱰᱮᱛ ᱵᱟᱵᱟᱧ ᱢᱮᱛᱟᱭᱟ, ᱡᱩᱫᱤ ᱟᱹᱵᱤᱱ ᱱᱩᱠᱩ ᱟᱹᱵᱤᱱ ᱟᱜ ᱤᱭᱟᱹ ᱨᱮᱵᱤᱱ ᱫᱚᱦᱚ ᱠᱮᱫ ᱠᱚᱣᱟ, ᱟᱹᱵᱤᱱᱟᱜ ᱜᱟᱯᱟᱞᱢᱟᱨᱟᱣ ᱛᱟᱞᱟ ᱛᱮᱵᱤᱱ ᱫᱚᱦᱚ ᱫᱟᱲᱮᱭᱟᱜ ᱠᱚᱣᱟ, ᱟᱹᱰᱤ ᱠᱚᱢ ᱫᱤᱱ ᱨᱮ ᱞᱤᱴᱟᱹ ᱜᱚᱰᱮᱛ ᱮᱣᱟᱨᱰ ᱵᱤᱱ ᱧᱟᱢᱟ᱾ ᱱᱚᱣᱟ ᱫᱚ ᱵᱷᱟᱜᱽᱭᱚ ᱨᱮ ᱚᱠᱚᱭ ᱠᱟᱹᱢᱤᱭᱟ ᱩᱱᱤᱜᱮ ᱧᱟᱢ ᱫᱟᱲᱮᱭᱟᱜᱼᱟ ᱠᱚᱢ ᱫᱤᱱ ᱨᱮ᱾ ᱟᱫᱚ ᱫᱮᱠᱷᱟᱣ ᱦᱩᱭ ᱟᱹᱵᱤᱱᱟ ᱪᱮᱫ ᱞᱮᱠᱟ ᱟᱹᱵᱤᱱ ᱱᱤᱱᱟᱹᱜ ᱦᱚᱲ ᱵᱤᱱ ᱥᱟᱢᱴᱟᱣ ᱫᱟᱲᱮᱭᱟᱠᱚ ᱠᱟᱱᱟ᱾ ᱚᱱᱟ ᱜᱚᱰᱮᱛ ᱨᱮ ᱱᱤᱱᱟᱹᱜ ᱢᱤᱫᱴᱟᱝ ᱵᱟᱝᱠᱤᱥᱚᱨ ᱨᱮ ᱛᱩᱨᱩᱭ ᱜᱚᱴᱟᱝ ᱡᱤᱯᱤ ᱨᱮ, ᱯᱩᱱᱭᱟᱹ ᱡᱤᱯᱤ ᱨᱮ ᱢᱟᱹᱡᱷᱤ ᱢᱮᱱᱟᱜ ᱠᱚᱣᱟ, ᱯᱩᱱᱭᱟᱹ ᱡᱤᱯᱤ ᱨᱮᱱ ᱜᱚᱰᱮᱛ, ᱟᱨ ᱚᱱᱟ ᱫᱚ ᱡᱤᱯᱤ ᱯᱨᱚᱛᱤ ᱢᱤᱫᱴᱟᱝ ᱞᱤᱴᱟᱹ ᱜᱚᱰᱮᱛ ᱮᱣᱟᱨᱰ ᱧᱟᱢᱚᱜᱼᱟ᱾ ᱚᱱᱟ ᱧᱟᱢ ᱫᱚ, ᱱᱚᱣᱟ ᱫᱚ ᱠᱤᱨᱤᱧ ᱟᱹᱠᱷᱨᱤᱧ ᱛᱮᱫᱚ ᱵᱟᱭ ᱧᱟᱢᱚᱜᱼᱟ᱾ ᱡᱟᱦᱟᱸᱭ ᱵᱤᱱ 1000 ᱴᱟᱠᱟ ᱵᱤᱱ ᱮᱢ ᱨᱮᱦᱚᱸ ᱚᱱᱟ ᱫᱚ ᱵᱟᱹᱵᱤᱱ ᱧᱟᱢ ᱫᱟᱲᱮᱭᱟᱜᱼᱟ, ᱧᱟᱢ ᱠᱷᱟᱱ ᱵᱤᱱ ᱱᱚᱰᱮ ᱠᱷᱚᱱ ᱜᱮᱵᱤᱱ ᱧᱟᱢᱟ᱾ ᱟᱨ ᱚᱱᱟᱜᱮ ᱢᱤᱫ ᱫᱤᱱ ᱦᱤᱞᱳᱜ ᱟᱹᱵᱤᱱ ᱠᱷᱚᱫᱟ ᱛᱟᱦᱮᱱᱟ, ᱜᱚᱡ ᱠᱟᱛᱮ ᱨᱮᱦᱚᱸ ᱟᱹᱵᱤᱱᱟᱜ ᱚᱱᱟ ᱚᱢᱚᱨ ᱛᱟᱦᱮᱱᱟ, ᱚᱱᱠᱟᱱᱟᱜ ᱠᱟᱹᱢᱤ ᱦᱚᱴᱚ ᱠᱟᱛᱮ ᱱᱚᱜᱼᱚᱭ ᱛᱮᱦᱮᱧ ᱞᱮ ᱪᱟᱞᱟᱣᱵᱤᱱ ᱠᱟᱱᱟ᱾ ᱟᱹᱰᱤ ᱜᱟᱱ ᱠᱟᱜᱚᱡᱽ ᱯᱚᱛᱨᱚ ᱟᱹᱵᱤᱱ ᱴᱟᱭᱤᱢ ᱵᱟᱹᱱᱩᱜ ᱛᱟᱹᱵᱤᱱᱟ, ᱱᱚᱰᱮ ᱴᱨᱮᱱᱤᱝ ᱦᱩᱭᱩᱜᱼᱟ, ᱠᱷᱟᱹᱞᱤ ᱤᱫᱤ ᱥᱩᱢᱩᱝ ᱠᱟᱛᱮ ᱱᱚᱣᱟ ᱠᱟᱹᱢᱤ ᱨᱮ ᱞᱟᱜᱟᱣ ᱵᱤᱱ, ᱵᱟᱹᱵᱤᱱ ᱵᱩᱡᱷᱟᱹᱣᱟ ᱟᱨ ᱛᱷᱚᱲᱟ ᱦᱤᱡᱩᱜ ᱵᱤᱱ᱾ ᱛᱮᱦᱮᱧ ᱜᱩᱨᱩ ᱜᱚᱢᱠᱮ ᱜᱚᱲᱚᱢ ᱠᱚᱲᱟ ᱰᱚᱠᱴᱚᱨ ᱱᱮᱯᱚᱞ ᱨᱚᱜᱷᱩ ᱢᱩᱨᱢᱩ ᱛᱤᱠᱤᱱᱟᱜ ᱛᱤ ᱠᱷᱚᱱ ᱱᱚᱰᱮ ᱟᱹᱰᱤ ᱜᱟᱱ ᱯᱚᱴᱚᱢ ᱟᱠᱟᱱ ᱠᱟᱛᱷᱟ ᱯᱟᱥᱱᱟᱣ ᱵᱤᱱ ᱵᱟᱝᱠᱤᱥᱚᱨ ᱨᱮ᱾ ᱢᱟ ᱫᱮᱞᱟ ᱦᱤᱡᱩᱜ ᱵᱤᱱ, ᱟᱹᱵᱤᱱ ᱟᱛᱟᱝ ᱤᱫᱤ ᱠᱟᱛᱮ ᱱᱚᱣᱟ ᱵᱟᱹᱭ ᱵᱟᱹᱭ ᱛᱮ ᱯᱟᱥᱱᱟᱣ ᱵᱤᱱ ᱫᱤᱥᱚᱢ ᱨᱮ᱾ ᱯᱚᱴᱚᱢ ᱟᱠᱟᱱᱟ, ᱦᱮᱸ ᱥᱮ? ᱱᱚᱣᱟ ᱤᱫᱤ ᱵᱤᱱ ᱟᱨ ᱱᱚᱣᱟ ᱵᱤᱪᱟᱹᱨ ᱯᱮ᱾